ᱢᱮᱱᱠᱷᱟᱱ ᱯᱟᱨᱜᱟᱱᱟ ᱢᱚᱦᱚᱞ ᱢᱩᱫᱽ ᱨᱮᱜᱮ ᱧᱮᱞᱚᱜ ᱠᱟᱱᱟ ᱡᱮ ᱩᱱᱠᱩ ᱠᱚ ᱵᱤᱨᱳᱫᱷᱮᱜᱼᱟ ᱠᱚ᱾ ᱱᱚᱝᱠᱟ ᱦᱚᱸ ᱠᱟᱛᱷᱟ ᱨᱟᱠᱟᱵ ᱠᱟᱱᱟ ᱡᱮ ᱵᱟᱝ, ᱟᱞᱮᱭᱟᱜ ᱱᱚᱣᱟ ᱫᱚ ᱵᱟᱝ ᱠᱟᱱᱟ ᱠᱟᱹᱢᱤ ᱦᱚᱨᱟ, ᱩᱱᱠᱩ ᱫᱚ ᱟᱞᱮ ᱵᱟᱞᱮ ᱩᱨᱩᱢ ᱠᱚᱣᱟ᱾ ᱱᱚᱣᱟ ᱵᱟᱠᱷᱨᱟ ᱪᱮᱫ ᱮᱢ ᱢᱮᱱᱟ? ᱱᱚᱣᱟ ᱵᱟᱠᱷᱨᱟ ᱛᱮᱫᱚ ᱤᱧ ᱫᱚ ᱱᱚᱣᱟ ᱜᱤᱧ ᱢᱮᱱᱟ, ᱡᱟᱦᱟᱸᱭ ᱠᱚᱠᱚ ᱢᱮᱱ ᱮᱫᱟ, ᱟᱠᱚᱣᱟᱜ ᱚᱠᱟ ᱮᱝᱜᱮᱞ ᱛᱮ, ᱚᱠᱟ ᱫᱤᱥᱟᱹ ᱛᱮᱠᱚ ᱢᱮᱱ ᱮᱫᱟ, ᱚᱱᱟ ᱫᱚ ᱟᱠᱚ ᱜᱮᱠᱚ ᱵᱟᱲᱟᱭᱟ᱾ ᱱᱚᱣᱟ ᱫᱚ ᱤᱧ ᱞᱮᱠᱟᱛᱮ ᱢᱟ ᱵᱟᱹᱧ ᱟᱸᱡᱚᱢ ᱟᱠᱟᱫᱟ, ᱤᱧᱟᱹᱜ ᱞᱩᱛᱩᱨ ᱨᱮ ᱵᱟᱝ ᱦᱮᱡ ᱟᱠᱟᱱᱟ᱾ ᱚᱱᱟᱛᱮ ᱟᱯᱱᱟᱨ ᱴᱷᱮᱱ ᱡᱚᱠᱷᱚᱱ ᱦᱤᱡᱩᱜᱼᱟ, ᱱᱚᱣᱟ ᱨᱮᱭᱟᱜ ᱛᱮᱞᱟ ᱦᱚᱸ ᱟᱯᱱᱟᱨ ᱞᱮᱠᱟᱛᱮ ᱟᱞᱮ ᱴᱷᱮᱱ ᱥᱮ ᱤᱧ ᱴᱷᱮᱱ ᱯᱟᱨᱥᱳᱱᱟᱞ ᱫᱚ ᱥᱟᱹᱛ ᱥᱟᱯᱲᱟᱣ ᱢᱮᱱᱟᱜᱼᱟ, ᱞᱟᱹᱭ ᱫᱟᱲᱮᱭᱟᱜ ᱜᱤᱭᱟᱹᱧ᱾ ᱛᱚᱵᱮ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨ ᱫᱤᱥᱟᱹ ᱠᱟᱛᱮ ᱞᱟᱹᱲᱦᱟᱹᱭ ᱱᱚᱰᱮ ᱫᱚ ᱱᱤᱛ ᱦᱚᱸ, ᱱᱤᱛ ᱵᱮᱲᱟ ᱨᱮᱦᱚᱸ ᱡᱟᱦᱟᱸᱭ ᱠᱚ ᱱᱚᱝᱠᱟᱱᱟᱜ ᱠᱟᱛᱷᱟ ᱠᱚ ᱞᱟᱹᱞᱟᱹᱭ ᱠᱟᱱᱟ, ᱱᱩᱠᱩ ᱠᱚ ᱦᱚᱭᱛᱳ ᱟᱠᱚ ᱞᱮᱠᱟᱛᱮ ᱚᱠᱟ ᱞᱮᱠᱟ ᱠᱚ ᱩᱭᱦᱟᱹᱨ ᱠᱟᱛᱮ ᱠᱚ ᱞᱟᱹᱭ ᱠᱟᱱᱟ, ᱱᱚᱣᱟ ᱢᱟ ᱟᱯᱱᱟᱨ ᱫᱚ ᱚᱦᱚᱧ ᱞᱟᱹᱭ ᱠᱮᱭᱟ᱾ ᱛᱚᱵᱮ ᱡᱟᱦᱟᱸ ᱨᱮ ᱟᱹᱫᱤᱵᱟᱹᱥᱤ ᱩᱛᱱᱟᱹᱣ ᱠᱚ ᱨᱮᱭᱟᱜ ᱠᱟᱛᱷᱟ, ᱡᱟᱦᱟᱸ ᱨᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱭᱟᱜ ᱞᱟᱹᱲᱦᱟᱹᱭ ᱨᱮᱭᱟᱜ ᱠᱟᱛᱷᱟ, ᱚᱸᱰᱮ ᱫᱚ ᱱᱚᱝᱠᱟᱱᱟᱜ ᱠᱟᱛᱷᱟ ᱫᱚ ᱵᱮᱢᱟᱱᱟᱱ ᱜᱮᱭᱟ᱾ ᱛᱷᱮᱢᱟᱥᱩᱞᱤ ᱨᱮ ᱡᱟᱦᱟᱸ ᱟᱱᱫᱳᱞᱚᱱ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱧᱩᱛᱩᱢ ᱛᱮ, ᱱᱚᱣᱟ ᱫᱚ ᱛᱮᱦᱮᱧ ᱦᱚᱸ ᱚᱱᱟ ᱜᱟᱞᱢᱟᱨᱟᱣ ᱫᱚ ᱦᱩᱭ ᱠᱟᱱᱟ᱾ ᱡᱩᱫᱤᱭᱳ ᱱᱚᱣᱟ ᱫᱚ ᱟᱹᱫᱤᱵᱟᱹᱥᱤ ᱠᱚᱣᱟᱜ ᱟᱱᱫᱳᱞᱚᱱ ᱠᱟᱱᱟ, ᱟᱹᱫᱤᱵᱟᱹᱥᱤ ᱠᱚ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱠᱚ ᱠᱚ ᱟᱱᱫᱳᱞᱚᱱᱮᱜᱼᱟ, ᱱᱚᱣᱟ ᱨᱮ ᱵᱮᱠᱛᱤᱜᱚᱛᱚ ᱵᱷᱟᱵᱽᱛᱮ ᱤᱧᱟᱹᱜ ᱵᱤᱨᱳᱫᱷ ᱫᱚ ᱵᱟᱹᱱᱩᱜᱼᱟ᱾ ᱛᱚᱵᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱥᱟᱝᱜᱚᱴᱷᱚᱱᱤᱠ ᱚᱨᱜᱟᱱᱟᱭᱡᱮᱥᱚᱱ ᱠᱟᱱᱟ, ᱮᱵᱚᱝ ᱱᱚᱣᱟ ᱨᱮ ᱯᱚᱱᱚᱛ ᱠᱷᱚᱱ ᱱᱚᱣᱟ ᱤᱫᱤ ᱠᱟᱛᱮ ᱮᱠᱷᱚᱱᱳ ᱚᱱᱠᱟᱱᱟᱜ ᱠᱳᱱᱳ ᱠᱞᱤᱭᱟᱨ ᱠᱟᱴ ᱜᱟᱞᱢᱟᱨᱟᱣ ᱵᱟᱹᱱᱩᱜᱼᱟ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱜᱚᱝᱠᱮ ᱡᱟᱦᱟᱸᱭ ᱠᱮᱢᱨᱟ ᱥᱟᱢᱟᱝ ᱨᱮ ᱛᱤᱸᱜᱩ ᱟᱠᱟᱱᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣ ᱮᱭᱟ, ᱯᱟᱨᱜᱟᱱᱟ ᱵᱟᱵᱟ ᱠᱟᱱᱟᱭ᱾ ᱜᱚᱝᱠᱮ ᱡᱚᱦᱟᱨ ᱜᱮ᱾ ᱡᱚᱦᱟᱨ᱾ ᱜᱚᱝᱠᱮ, ᱧᱮᱞᱚᱜ ᱠᱟᱱᱟ ᱠᱷᱮᱢᱟᱥᱩᱞᱤ ᱨᱮ ᱢᱤᱫᱴᱮᱱ ᱦᱟᱸᱜ ᱯᱮ ᱚᱵᱚᱨᱳᱫᱷ ᱠᱚᱨᱢᱚᱥᱩᱪᱤ ᱯᱮ ᱫᱚᱦᱚ ᱟᱠᱟᱫ ᱛᱟᱵᱚᱱᱟ, ᱟᱫᱚ ᱪᱮᱫ ᱠᱚᱪᱚᱝ ᱫᱤᱥᱟᱹ ᱠᱟᱛᱮ, ᱪᱮᱫ ᱠᱚ ᱤᱥᱩ ᱠᱚᱪᱚᱝ? ᱥᱟᱱᱟᱢ ᱠᱚᱵᱚᱱ ᱵᱟᱲᱟᱭᱟ ᱠᱷᱮᱢᱟᱥᱩᱞᱤ ᱨᱮ ᱡᱟᱦᱟᱸ ᱫᱟᱨᱟᱭ ᱠᱟᱱ 20 ᱰᱤᱥᱮᱢᱵᱚᱨ ᱡᱟᱦᱟᱸ ᱚᱵᱚᱨᱳᱫᱷ ᱫᱚᱦᱚ ᱟᱠᱟᱱᱟ, ᱚᱱᱟᱨᱮ ᱯᱷᱤᱯᱛᱷ ᱥᱤᱰᱩᱞ ᱥᱟᱶᱛᱮ ᱟᱵᱚ ᱥᱟᱱᱛᱟᱞᱤ ᱮᱰᱩᱠᱮᱥᱚᱱ ᱵᱳᱨᱰ ᱥᱟᱶᱛᱮ ᱡᱟᱦᱟᱸ ᱯᱷᱮᱠ ST ᱠᱚ ᱡᱟᱦᱟᱸ ᱠᱚ ᱵᱟᱹᱲᱛᱤ ᱠᱟᱱᱟ ᱱᱤᱛ ᱚᱠᱛᱚ ᱨᱮ, ᱱᱩᱠᱩ ᱠᱚ ᱵᱟᱪᱷᱟᱣ ᱵᱟᱠᱷᱨᱟ ᱛᱮ ᱢᱤᱫᱴᱟᱝ ᱥᱮᱯᱟᱨᱮᱴ ᱥᱴᱮᱴ ᱞᱮᱵᱮᱞ ᱨᱮᱭᱟᱜ ᱠᱚᱢᱤᱥᱚᱱ ᱱᱚᱣᱟ ᱞᱮ ᱰᱤᱢᱟᱱᱰ ᱟᱠᱟᱫᱟ᱾ ᱥᱟᱶᱛᱮ ᱟᱵᱚ ᱵᱚᱱ ᱵᱟᱲᱟᱭᱟ ᱱᱚᱣᱟ ᱡᱚᱝᱜᱚᱞ ᱢᱚᱦᱚᱞ ᱴᱚᱴᱷᱟ ᱨᱮ ᱟᱵᱚ ᱥᱟᱱᱛᱟᱲᱤ ᱯᱟᱹᱨᱥᱤ ᱡᱟᱛᱮ ᱨᱤᱡᱤᱭᱚᱱᱟᱞ ᱞᱮᱝᱜᱩᱭᱮᱡᱽ ᱞᱮᱠᱟᱛᱮ ᱤᱢᱯᱞᱤᱢᱮᱱᱴᱮᱥᱚᱱᱚᱜ, ᱢᱮᱱᱫᱚ ᱟᱵᱚᱨᱮᱱ ᱥᱟᱱᱛᱟᱞᱤ ᱢᱤᱰᱤᱭᱟᱢ ᱛᱮ ᱯᱟᱥ ᱟᱣᱩᱴ ᱟᱠᱟᱱ ᱜᱤᱫᱽᱨᱟᱹ ᱠᱚ ᱠᱚᱢᱯᱤᱴᱤᱴᱤᱵᱷ ᱮᱠᱡᱟᱢ ᱨᱮ ᱟᱵᱚᱣᱟᱜ ᱪᱤᱠᱤ ᱛᱮᱜᱮ ᱡᱟᱛᱮ ᱱᱩᱠᱩ ᱮᱠᱡᱟᱢ ᱨᱮᱭᱟᱜ ᱫᱟᱣ ᱠᱚ ᱧᱟᱢ ᱢᱟ, ᱟᱨ ᱱᱚᱣᱟ ᱨᱮᱭᱟᱜ ᱰᱤᱢᱟᱱᱰ ᱦᱚᱸ ᱥᱟᱶ ᱛᱚᱨᱟ ᱢᱮᱱᱟᱜᱼᱟ᱾ ᱥᱟᱶᱛᱮ ᱟᱞᱮ ᱞᱮ ᱞᱟᱹᱭ ᱛᱚᱨᱟ ᱟᱠᱟᱫᱼᱟ ᱡᱮ FRA ᱡᱟᱦᱟᱸ ᱢᱮᱱᱟᱜᱼᱟ 2006, ᱯᱷᱚᱨᱮᱥᱴ ᱨᱟᱭᱤᱴ ᱮᱠᱴ 2006, ᱚᱱᱟ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ ᱱᱤᱛ ᱫᱷᱟᱹᱵᱤᱡ ᱛᱮ, ᱚᱱᱟ ᱤᱢᱯᱞᱤᱢᱮᱱᱴᱮᱥᱚᱱ ᱦᱩᱭᱩᱜ ᱢᱟ᱾ ᱥᱟᱶᱛᱮ UCC ᱞᱮᱠᱟᱱᱟᱜ ᱵᱤᱞ, ᱡᱟᱦᱟᱸ ᱫᱚ ᱟᱹᱫᱤᱵᱟᱹᱥᱤ ᱠᱚ ᱠᱚᱴᱷᱮᱱ ᱟᱹᱰᱤ ᱵᱟᱹᱲᱤᱡ ᱥᱮ ᱟᱹᱰᱤ ᱢᱩᱦᱤᱢᱟᱱᱟᱜ ᱚᱱᱠᱟ ᱟᱞᱮ ᱞᱮ ᱟᱹᱭᱠᱟᱹᱣ ᱠᱟᱫᱟ, ᱛᱟᱢᱟᱢ ᱟᱹᱫᱤᱵᱟᱹᱥᱤ ᱱᱚᱣᱟ ᱠᱚ ᱵᱤᱨᱳᱫᱷ ᱮᱫᱟ, ᱚᱱᱟ ᱦᱚᱸ ᱚᱸᱰᱮ ᱞᱮ ᱫᱚᱦᱚ ᱠᱟᱫᱟ ᱡᱮ ᱱᱚᱣᱟ ᱠᱚ ᱤᱥᱩ ᱠᱚ ᱥᱟᱢᱟᱝ ᱠᱟᱛᱮ ᱜᱮ ᱫᱟᱨᱟᱭ ᱠᱟᱱ 20 ᱰᱤᱥᱮᱢᱵᱚᱨ ᱠᱷᱮᱢᱟᱥᱩᱞᱤ ᱨᱮ ᱰᱟᱦᱟᱨ ᱜᱷᱮᱨᱟᱣ ᱠᱟᱹᱢᱤ ᱦᱚᱨᱟ ᱞᱮᱛᱟᱲ ᱞᱮ ᱥᱟᱯᱲᱟᱣ ᱠᱟᱫᱟ᱾ ᱜᱚᱢᱠᱮ, ᱱᱚᱣᱟ ᱨᱮ ᱟᱨᱚ ᱜᱚᱲᱚ ᱜᱚᱯᱚᱲᱚ ᱚᱠᱚᱭ ᱠᱚ ᱜᱚᱱᱚᱴᱷᱚᱱ ᱠᱚᱠᱚ ᱛᱟᱦᱮᱱ ᱠᱟᱱᱟ? ᱟᱞᱮ ᱫᱚ ᱟᱞᱮ ᱞᱮᱠᱟᱛᱮ ᱡᱷᱚᱛᱚ ᱜᱟᱛᱮ ᱜᱟᱶᱛᱟ ᱠᱚ, ᱡᱟᱦᱟᱸ ᱯᱷᱳᱨᱟᱢ ᱛᱟᱹᱨᱤ ᱨᱮᱱ ᱢᱮᱱᱟᱜ ᱠᱚᱣᱟ, ᱟᱵᱚ ᱟᱹᱫᱤᱵᱟᱹᱥᱤ ᱜᱟᱛᱟᱠ ᱨᱮᱱ ᱜᱟᱛᱮ ᱜᱟᱶᱛᱟ ᱠᱚ, ᱱᱩᱠᱩ ᱠᱚᱴᱷᱮᱱ ᱤᱱᱰᱤᱵᱷᱤᱡᱩᱣᱟᱞᱤ ᱱᱩᱠᱩ ᱠᱚᱞᱮ ᱪᱤᱴᱷᱤ ᱟᱠᱟᱫ ᱠᱚᱣᱟ, ᱪᱤᱴᱷᱤ ᱪᱟᱯᱟᱴᱤ ᱛᱟᱞᱟᱛᱮ ᱟᱠᱚ ᱴᱷᱮᱱ ᱞᱮ ᱱᱮᱦᱚᱨ ᱟᱠᱟᱱᱟ ᱡᱮ ᱟᱞᱮ ᱱᱚᱣᱟ ᱱᱚᱝᱠᱟᱱᱟᱜ ᱢᱤᱫᱴᱟᱝ ᱢᱩᱦᱤᱢ ᱵᱮᱲᱟ ᱨᱮ ᱟᱹᱫᱤᱵᱟᱹᱥᱤ ᱠᱚᱣᱟᱜ ᱫᱤᱥᱟᱹ ᱞᱟᱹᱭᱛᱮ ᱱᱚᱝᱠᱟᱱᱟᱜ ᱢᱤᱫᱴᱟᱝ ᱠᱚᱨᱢᱚᱥᱩᱪᱤ ᱞᱮ ᱥᱟᱵ ᱥᱟᱯᱲᱟᱣ ᱟᱠᱟᱫᱟ, ᱱᱚᱣᱟ ᱨᱮ ᱡᱷᱚᱛᱚ ᱠᱚ ᱫᱮᱱ ᱜᱚᱲᱚᱜ ᱛᱟᱵᱚᱱ ᱯᱮ ᱥᱮ ᱫᱮᱞᱟ ᱜᱚᱲᱚᱜ ᱢᱟᱵᱚᱱ, ᱱᱚᱣᱟ ᱡᱷᱚᱛᱚ ᱠᱚᱴᱷᱮᱱ ᱞᱮ ᱱᱮᱦᱚᱨ ᱟᱠᱟᱫᱟ᱾ ᱟᱹᱰᱤ ᱜᱟᱱ ᱜᱟᱛᱮ ᱜᱟᱶᱛᱟ ᱠᱚᱜᱮ ᱱᱚᱣᱟ ᱱᱮᱦᱚᱨ ᱨᱮ ᱥᱟᱭ ᱢᱚᱛ ᱠᱚ ᱮᱢ ᱟᱠᱟᱫᱟ, ᱜᱚᱲᱚᱣᱟᱜ ᱠᱚ ᱢᱮᱱᱛᱮ ᱟᱞᱮ ᱠᱚ ᱞᱟᱹᱭ ᱟᱠᱟᱫ ᱞᱮᱭᱟ᱾ ᱟᱨ ᱟᱞᱮᱭᱟᱜ ᱦᱚᱸ ᱯᱟᱹᱛᱭᱟᱹᱣ ᱢᱮᱱᱟᱜᱼᱟ, ᱟᱥ ᱢᱮᱱᱟᱜᱼᱟ, ᱥᱟᱸᱜᱮ ᱜᱟᱱ ᱜᱟᱛᱮ ᱜᱟᱶᱛᱟ ᱠᱚ ᱟᱵᱚ ᱯᱷᱳᱨᱟᱢ ᱛᱟᱹᱨᱤ ᱨᱮᱱ ᱡᱟᱦᱟᱸ ᱛᱤᱱᱟᱹᱜ ᱜᱮ ᱢᱮᱱᱟᱜ ᱠᱚ, ᱥᱟᱱᱟᱢ ᱠᱚᱜᱮ ᱱᱚᱣᱟ 20 ᱰᱤᱥᱮᱢᱵᱚᱨ ᱨᱮᱭᱟᱜ ᱠᱟᱹᱢᱤ ᱦᱚᱨᱟ ᱨᱮᱫᱚ ᱪᱟᱞᱟᱣ ᱠᱟᱛᱮ ᱠᱚ ᱜᱚᱲᱚᱜᱼᱟ᱾ ᱟᱨ ᱟᱵᱚ ᱠᱚᱣᱟᱜ ᱡᱟᱦᱟᱸ ᱦᱚᱠ ᱟᱹᱭᱫᱟᱹᱨ ᱨᱮᱭᱟᱜ ᱫᱤᱥᱟᱹ ᱠᱟᱛᱮ ᱡᱟᱦᱟᱸ ᱞᱟᱹᱲᱦᱟᱹᱭ ᱦᱩᱭᱩᱜ ᱠᱟᱱᱟ, ᱱᱚᱣᱟ ᱞᱟᱹᱲᱦᱟᱹᱭ ᱨᱮᱭᱟᱜ ᱥᱟᱨ ᱥᱟᱹᱜᱩᱱ ᱞᱟᱹᱜᱤᱫ ᱛᱮᱠᱚ ᱠᱩᱨᱩᱢᱩᱴᱩᱭᱟ᱾ ᱚᱱᱟ ᱰᱟᱦᱟᱨ ᱡᱟᱸᱜᱮ ᱫᱚ ᱚᱠᱟ ᱞᱮᱠᱟ ᱦᱟᱸᱜ ᱯᱮ ᱪᱤᱱᱛᱟᱹ ᱵᱷᱟᱵᱽᱱᱟ ᱟᱠᱟᱫ ᱛᱟᱵᱚᱱᱟ? ᱢᱤᱫ ᱫᱤᱱ ᱨᱮᱱᱟᱜ ᱥᱮ ᱚᱱᱟ ᱞᱮᱛᱟᱲ ᱜᱮ ᱪᱟᱹᱞᱩᱜᱼᱟ? ᱵᱟ, ᱩᱱ ᱦᱤᱞᱳᱜ ᱠᱷᱚᱱ ᱮᱛᱚᱦᱚᱵᱚᱜᱼᱟ᱾ ᱟᱫᱚ ᱚᱱᱟ ᱫᱚ 20 ᱰᱤᱥᱮᱢᱵᱚᱨ ᱠᱷᱚᱱ ᱮᱛᱚᱦᱚᱵᱚᱜᱼᱟ᱾ ᱟᱫᱚ ᱚᱱᱟ ᱫᱚ ᱞᱮᱛᱟᱲ ᱨᱮᱭᱟᱜ ᱜᱮ ᱚᱞᱨᱮᱰᱤ ᱠᱟᱛᱷᱟ ᱫᱚ ᱜᱷᱳᱥᱚᱱᱟ ᱦᱩᱭ ᱠᱟᱱᱟ᱾ ᱟᱫᱚ ᱚᱱᱟ ᱞᱮᱠᱟᱛᱮ ᱟᱵᱚᱣᱟᱜ ᱡᱟᱦᱟᱸ ᱰᱤᱢᱟᱱᱰ ᱢᱮᱱᱟᱜᱼᱟ, ᱚᱱᱟ ᱯᱷᱩᱞᱯᱷᱤᱞ ᱛᱤᱱ ᱥᱟᱺᱜᱤᱧ ᱨᱮ ᱪᱤᱠᱟᱹᱜ ᱠᱟᱱᱟ, ᱚᱱᱟ ᱫᱚ ᱚᱱᱟ ᱪᱮᱛᱟᱱ ᱨᱮᱜᱮ ᱱᱤᱨᱵᱷᱚᱨᱟᱭ ᱦᱟᱸᱜ᱾ ᱮᱠᱟᱞ, ᱡᱩᱫᱤ ᱦᱟᱸᱜ ᱵᱟᱝ ᱠᱚ ᱢᱟᱱᱟᱜᱼᱟ, ᱱᱚᱜᱼᱚᱭ ᱥᱚᱨᱠᱟᱨ ᱡᱩᱫᱤ ᱵᱟᱭ ᱢᱟᱱᱟᱜᱼᱟ, ᱛᱟᱦᱚᱞᱮ ᱛᱤᱱ ᱫᱤᱱ ᱟᱯᱮ ᱯᱮ ᱞᱮᱛᱟᱲ ᱞᱮᱠᱟ ᱯᱮ ᱚᱱᱟ ᱫᱚ ᱠᱚᱱᱴᱤᱱᱤᱭᱩ ᱛᱟᱦᱮᱱᱟ, ᱠᱚᱱᱴᱤᱱᱤᱭᱩᱭᱟᱞᱮ᱾ ᱟᱫᱚ ᱚᱱᱟ ᱫᱚ ᱡᱷᱚᱛᱚ ᱤᱧ ᱢᱟ ᱮᱠᱞᱟ ᱢᱚᱛᱚ ᱫᱚ ᱵᱟᱝ, ᱛᱚ ᱚᱸᱰᱮ ᱥᱟᱸᱜᱮ ᱟᱨᱦᱚᱸ ᱟᱵᱚᱨᱮᱱ ᱞᱟᱹᱣᱲᱤᱭᱟᱹ ᱠᱚ ᱢᱮᱱᱟᱜ ᱠᱚᱣᱟ, ᱱᱩᱠᱩ ᱠᱚᱣᱟᱜ ᱥᱟᱶᱛᱮ ᱜᱟᱞᱢᱟᱨᱟᱣ ᱛᱟᱞᱟ ᱛᱮᱜᱮ ᱚᱱᱟ ᱫᱚ ᱥᱯᱚᱴ ᱰᱤᱥᱤᱥᱚᱱ ᱜᱮᱞᱮ ᱠᱚᱨᱟᱣᱟ᱾ ᱜᱚᱢᱠᱮ, ᱱᱚᱣᱟ ᱦᱟᱸᱜ ᱰᱤᱢᱟᱱᱰ ᱢᱟᱯᱮ ᱫᱚᱦᱚ ᱟᱠᱟᱫ ᱟᱹᱰᱤ ᱡᱮᱱᱩᱭᱤᱱ ᱜᱮᱭᱟ, ᱠᱟᱨᱚᱱ ᱥᱟᱱᱟᱢ ᱟᱹᱫᱤᱵᱟᱹᱥᱤ ᱜᱚᱱᱚᱴᱷᱚᱱ ᱜᱮ ᱱᱚᱣᱟ ᱠᱚᱠᱚ ᱜᱚᱲᱚᱣᱟᱜ ᱠᱟᱱᱟ᱾ ᱢᱮᱱᱠᱷᱟᱱ ᱯᱟᱨᱜᱟᱱᱟ ᱢᱚᱦᱚᱞ ᱢᱩᱫᱽ ᱨᱮᱜᱮ ᱧᱮᱞᱚᱜ ᱠᱟᱱᱟ ᱡᱮ ᱩᱱᱠᱩ ᱠᱚ ᱵᱤᱨᱳᱫᱷᱮᱜᱼᱟ ᱠᱚ᱾ ᱱᱚᱝᱠᱟ ᱦᱚᱸ ᱠᱟᱛᱷᱟ ᱨᱟᱠᱟᱵ ᱠᱟᱱᱟ ᱡᱮ ᱵᱟᱝ, ᱟᱞᱮᱭᱟᱜ ᱱᱚᱣᱟ ᱫᱚ ᱵᱟᱝ ᱠᱟᱱᱟ ᱠᱟᱹᱢᱤ ᱦᱚᱨᱟ, ᱩᱱᱠᱩ ᱫᱚ ᱟᱞᱮ ᱵᱟᱞᱮ ᱩᱨᱩᱢ ᱠᱚᱣᱟ᱾ ᱱᱚᱣᱟ ᱵᱟᱠᱷᱨᱟ ᱪᱮᱫ ᱮᱢ ᱢᱮᱱᱟ? ᱱᱚᱣᱟ ᱵᱟᱠᱷᱨᱟ ᱛᱮᱫᱚ ᱤᱧ ᱫᱚ ᱱᱚᱣᱟ ᱜᱤᱧ ᱢᱮᱱᱟ, ᱡᱟᱦᱟᱸᱭ ᱠᱚᱠᱚ ᱢᱮᱱ ᱮᱫᱟ, ᱟᱠᱚᱣᱟᱜ ᱚᱠᱟ ᱮᱝᱜᱮᱞ ᱛᱮ ᱚᱠᱟ ᱫᱤᱥᱟᱹ ᱛᱮᱠᱚ ᱢᱮᱱ ᱮᱫᱟ, ᱚᱱᱟ ᱫᱚ ᱟᱠᱚ ᱜᱮᱠᱚ ᱵᱟᱲᱟᱭᱟ᱾ ᱱᱚᱣᱟ ᱫᱚ ᱤᱧ ᱞᱮᱠᱟᱛᱮ ᱢᱟ ᱵᱟᱹᱧ ᱟᱸᱡᱚᱢ ᱟᱠᱟᱫᱟ, ᱤᱧᱟᱹᱜ ᱞᱩᱛᱩᱨ ᱨᱮ ᱵᱟᱝ ᱦᱮᱡ ᱟᱠᱟᱱᱟ᱾ ᱚᱱᱟᱛᱮ ᱟᱯᱱᱟᱨ ᱴᱷᱮᱱ ᱡᱚᱠᱷᱚᱱ ᱦᱤᱡᱩᱜᱼᱟ, ᱱᱚᱣᱟ ᱨᱮᱭᱟᱜ ᱛᱮᱞᱟ ᱦᱚᱸ ᱟᱯᱱᱟᱨ ᱞᱮᱠᱟᱛᱮ ᱟᱞᱮ ᱴᱷᱮᱱ ᱥᱮ ᱤᱧ ᱴᱷᱮᱱ ᱯᱟᱨᱥᱚᱱᱟᱞ ᱫᱚ ᱥᱟᱹᱛ ᱥᱟᱯᱲᱟᱣ ᱢᱮᱱᱟᱜᱼᱟ, ᱞᱟᱹᱭ ᱫᱟᱲᱮᱭᱟᱜ ᱜᱤᱭᱟᱹᱧ᱾ ᱛᱚᱵᱮ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨ ᱫᱤᱥᱟᱹ ᱠᱟᱛᱮ ᱞᱟᱹᱲᱦᱟᱹᱭ ᱱᱚᱰᱮ ᱫᱚ ᱱᱤᱛ ᱦᱚᱸ, ᱱᱤᱛ ᱵᱮᱲᱟ ᱨᱮᱦᱚᱸ ᱡᱟᱦᱟᱸᱭ ᱠᱚ ᱱᱚᱝᱠᱟᱱᱟᱜ ᱠᱟᱛᱷᱟ ᱠᱚ ᱞᱟᱹᱞᱟᱹᱭ ᱠᱟᱱᱟ, ᱱᱩᱠᱩ ᱠᱚ ᱦᱚᱭᱛᱳ ᱟᱠᱚ ᱞᱮᱠᱟᱛᱮ ᱚᱠᱟ ᱞᱮᱠᱟ ᱠᱚ ᱩᱭᱦᱟᱹᱨ ᱠᱟᱛᱮ ᱠᱚ ᱞᱟᱹᱭ ᱠᱟᱱᱟ, ᱱᱚᱣᱟ ᱢᱟ ᱟᱯᱱᱟᱨ ᱫᱚ ᱚᱦᱚᱧ ᱞᱟᱹᱭ ᱠᱮᱭᱟ᱾ ᱛᱚᱵᱮ ᱡᱟᱦᱟᱸ ᱨᱮ ᱟᱹᱫᱤᱵᱟᱹᱥᱤ ᱩᱛᱱᱟᱹᱣ ᱠᱚ ᱨᱮᱭᱟᱜ ᱠᱟᱛᱷᱟ, ᱡᱟᱦᱟᱸ ᱨᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱮᱭᱟᱜ ᱞᱟᱹᱲᱦᱟᱹᱭ ᱨᱮᱭᱟᱜ ᱠᱟᱛᱷᱟ, ᱚᱸᱰᱮ ᱫᱚ ᱱᱚᱝᱠᱟᱱᱟᱜ ᱠᱟᱛᱷᱟ ᱫᱚ ᱵᱮᱢᱟᱱᱟᱱ ᱜᱮᱭᱟ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ᱾ ᱢᱤᱫ ᱫᱷᱟᱣ ᱩᱯᱨᱩᱢ ᱞᱟᱹᱭ ᱛᱟᱢ ᱜᱚᱢᱠᱮ᱾ ᱤᱧᱟᱹᱜ ᱧᱩᱛᱩᱢ ᱢᱚᱱᱳᱨᱚᱧᱡᱚᱱ ᱢᱩᱨᱢᱩ, ᱤᱧ ᱫᱚ ᱢᱮᱫᱽᱱᱤᱯᱩᱨ ᱡᱮᱞᱟ ᱨᱮᱱ ᱡᱮᱞᱟ ᱯᱟᱨᱜᱟᱱᱟ ᱠᱟᱹᱱᱟᱹᱧ᱾ ᱥᱟᱨᱦᱟᱣ ᱜᱮ᱾ ᱥᱟᱨᱦᱟᱣ᱾